ᱛᱮᱦᱮᱧ ᱫᱚᱵᱚᱱ ᱟᱸᱡᱚᱢᱟ ᱚᱱᱚᱞᱤᱭᱟᱹ ᱠᱚᱞᱮᱱᱫᱨᱚᱱᱟᱛᱷ ᱢᱟᱱᱰᱤ ᱜᱚᱢᱠᱮᱭᱟᱜ ᱚᱞ ᱟᱹᱨᱥᱤ ᱠᱟᱹᱦᱱᱤ ᱯᱩᱛᱷᱤ ᱠᱷᱚᱱ ᱦᱟᱛᱟᱣ ᱟᱠᱟᱱ ᱥᱟᱹᱜᱟᱹᱭ ᱠᱟᱹᱦᱱᱤ᱾ ᱱᱚᱣᱟ ᱟᱹᱨᱥᱤ ᱠᱟᱹᱦᱱᱤ ᱯᱩᱛᱷᱤ ᱫᱚ ᱯᱳᱭᱞᱳ ᱛᱮ ᱩᱪᱷᱟᱹᱱ ᱞᱮᱱᱟ 1994 ᱥᱮᱨᱢᱟ ᱨᱮ᱾ ᱟᱨ ᱱᱚᱣᱟ ᱟᱹᱨᱥᱤ ᱠᱟᱹᱦᱱᱤ ᱯᱩᱛᱷᱤ ᱨᱮᱫᱚ ᱢᱳᱴ 13 ᱜᱚᱴᱟᱝ ᱠᱟᱹᱦᱱᱤ ᱠᱚ ᱢᱮᱱᱟᱜ ᱟᱠᱟᱫᱟ᱾ ᱛᱚ ᱯᱳᱭᱞᱳ ᱛᱮ ᱢᱟᱲᱟᱝ ᱦᱩᱰᱤᱧ ᱞᱮᱠᱟᱛᱮ ᱠᱟᱹᱦᱱᱤᱠᱟᱨᱟᱜ ᱩᱯᱨᱩᱢ ᱵᱚᱱ ᱟᱸᱡᱚᱢ ᱞᱮᱛᱟᱭ ᱜᱮ᱾ ᱚᱱᱚᱞᱤᱭᱟᱹ ᱠᱚᱞᱮᱱᱫᱨᱚᱱᱟᱛᱷ ᱢᱟᱱᱰᱤ ᱜᱚᱢᱠᱮ ᱫᱚᱭ ᱡᱟᱱᱟᱢ ᱞᱮᱱᱟ 1953 ᱥᱮᱨᱢᱟ ᱨᱮᱭᱟᱜ 4 ᱡᱩᱞᱟᱭ᱾ ᱡᱟᱱᱟᱢ ᱵᱷᱤᱴᱟᱹ ᱫᱚ ᱛᱟᱭ ᱯᱩᱨᱩᱞᱤᱭᱟᱹ ᱡᱮᱞᱟ ᱨᱮᱭᱟᱜ ᱵᱟᱱᱫᱳᱣᱟᱱ ᱛᱷᱟᱱᱟ ᱥᱤᱨᱤᱥᱜᱚᱲᱟ ᱟᱹᱛᱩ᱾ ᱱᱩᱭ ᱜᱟᱹᱠᱷᱩᱲᱟᱱ ᱚᱱᱚᱞᱤᱭᱟᱹ ᱫᱚ ᱥᱠᱩᱞ ᱨᱮ ᱯᱟᱲᱦᱟᱣ ᱚᱠᱛᱚ ᱠᱷᱚᱱ ᱜᱮ ᱥᱟᱶᱦᱮᱫ ᱟᱠᱷᱲᱟ ᱪᱟᱨᱪᱟ ᱫᱚᱭ ᱮᱦᱚᱵ ᱞᱮᱫᱟ᱾ ᱩᱱᱤᱭᱟᱜ ᱯᱟᱹᱦᱤᱞ ᱩᱛᱟᱹᱨ ᱚᱞ ᱯᱩᱛᱷᱤ ᱫᱚ ᱴᱟᱠᱟ ᱠᱷᱚᱱ ᱫᱚ ᱫᱩᱞᱟᱹᱲ ᱜᱮ ᱢᱟᱨᱟᱝᱟ ᱩᱪᱷᱟᱹᱱ ᱞᱮᱱᱟ 1978 ᱥᱮᱨᱢᱟ ᱨᱮᱭᱟᱜ ᱥᱩᱥᱟᱹᱨ ᱰᱟᱦᱟᱨ ᱯᱚᱛᱨᱤᱠᱟ ᱨᱮ᱾ ᱚᱱᱟ ᱪᱷᱟᱰᱟ ᱠᱟᱛᱮ ᱦᱚᱸ ᱟᱨᱚ ᱮᱴᱟᱜ ᱯᱩᱛᱷᱤ ᱠᱚ ᱚᱞ ᱢᱤᱫ ᱛᱷᱚᱯᱮ ᱚᱱᱚᱬᱦᱮ 2002 ᱥᱮᱨᱢᱟ ᱨᱮ, ᱥᱚᱢᱟᱡᱽ ᱚᱠᱟᱢ ᱤᱫᱤᱧᱟ 2002, ᱥᱟᱶᱛᱟᱞ ᱯᱩᱡᱟᱹ ᱯᱟᱨᱵᱚᱱ 2008, ᱚᱱᱚᱞ ᱵᱤᱸᱰᱟᱹ 2009 ᱮᱢᱟᱱ ᱯᱩᱛᱷᱤ ᱠᱚ ᱟᱨᱦᱚᱸ ᱩᱪᱷᱟᱹᱱ ᱥᱚᱫᱚᱨ ᱟᱠᱟᱱ ᱛᱟᱭ ᱜᱮᱭᱟ᱾ ᱚᱱᱟ ᱪᱷᱟᱰᱟ ᱠᱟᱛᱮ ᱦᱚᱸ ᱱᱩᱭ ᱜᱟᱹᱠᱷᱩᱲᱟᱱ ᱚᱱᱚᱞᱤᱭᱟᱹ ᱫᱚ ᱢᱤᱫ ᱥᱟᱱᱛᱟᱲᱤ ᱯᱟᱛᱷᱟᱢ ᱥᱟᱶᱦᱮᱫ ᱨᱤᱱᱤᱡ ᱥᱟᱯᱲᱟᱣᱤᱡ ᱦᱚᱸ ᱠᱟᱱᱟᱭ᱾ ᱯᱟᱛᱷᱟᱢ ᱨᱮᱱᱟᱜ ᱧᱩᱛᱩᱢ ᱫᱚ 1951 ᱥᱮᱨᱢᱟ ᱨᱮ ᱩᱪᱷᱟᱹᱱ ᱥᱚᱫᱚᱨ ᱞᱮᱱᱟ᱾ ᱦᱩᱰᱤᱧ ᱢᱟᱪᱷᱟᱛᱮ ᱚᱱᱚᱞᱤᱭᱟᱹ ᱩᱯᱨᱩᱢ ᱫᱚ ᱱᱚᱰᱮ ᱜᱮᱵᱚᱱ ᱢᱩᱪᱟᱹᱫ ᱠᱮᱫᱟ᱾ ᱢᱟ ᱮᱱᱠᱷᱟᱱ ᱱᱤᱛ ᱫᱚ ᱠᱟᱹᱦᱱᱤ ᱵᱚᱱ ᱟᱸᱡᱚᱢ ᱞᱮᱜᱮ᱾ ᱥᱩᱨᱩᱵᱟᱹᱞᱤ ᱨᱟᱪᱟ ᱡᱚᱡᱚᱜ ᱛᱩᱞᱩᱡ ᱡᱤᱵᱚᱱᱮ ᱢᱮᱛᱟᱭ ᱠᱟᱱᱟ, "ᱵᱟᱹᱵᱩ ᱫᱚ ᱢᱤᱫ ᱫᱷᱟᱣ ᱢᱮᱱ ᱞᱮᱜᱟᱣᱟᱭ ᱢᱮ, ᱱᱤᱭᱟᱹ ᱫᱷᱟᱣ ᱫᱚ ᱵᱟᱹᱦᱩ ᱡᱮᱢᱚᱱ ᱟᱞᱚᱭ ᱤᱫᱤ ᱛᱚᱨᱟᱭᱮ ᱢᱟ᱾" "ᱤᱧ ᱫᱚ ᱚᱦᱚᱧ ᱢᱮᱱ ᱠᱮᱭᱟ, ᱠᱳᱱᱳ ᱜᱤᱫᱽᱨᱟᱹ ᱠᱟᱱᱟᱭ ᱤᱧᱟᱹᱜ ᱢᱮᱱᱛᱮᱭ ᱟᱸᱡᱚᱢᱟ? ᱵᱟᱹᱦᱩ ᱤᱫᱤ ᱛᱚᱨᱟᱭ ᱨᱚᱲ ᱟᱠᱟᱫ ᱨᱮᱫᱚ ᱤᱫᱤᱭᱮ ᱜᱮᱭᱟᱭ", ᱛᱮᱞᱟᱭ ᱮᱢ ᱠᱮᱫᱼᱟ ᱡᱤᱵᱚᱱ᱾ ᱥᱩᱨᱩᱵᱟᱹᱞᱤ ᱫᱚ ᱛᱷᱤᱨ ᱵᱟᱭ ᱛᱟᱦᱮᱸ ᱫᱟᱲᱮᱭᱟᱫᱟ᱾ ᱢᱮᱱ ᱜᱚᱫ ᱠᱮᱫᱟᱭ, "ᱩᱱᱤ ᱰᱟᱹᱦᱱᱤ ᱨᱟᱯᱟᱜ ᱟᱹᱭᱢᱟᱹᱭ ᱜᱮ ᱦᱚᱯᱚᱱᱤᱧᱟᱜ ᱵᱚᱦᱚᱜ ᱫᱚᱭ ᱡᱚᱢ ᱠᱮᱫ ᱛᱟᱭᱟ᱾ ᱩᱱ ᱡᱚᱠᱷᱚᱱᱤᱧ ᱢᱮᱱ ᱞᱮᱫ ᱜᱮᱭᱟ, ᱰᱷᱮᱨ ᱚᱞᱚᱜ ᱯᱟᱲᱦᱟᱣ ᱠᱩᱲᱤ ᱜᱤᱫᱽᱨᱟᱹ ᱫᱚ ᱵᱟᱞᱟᱝ ᱠᱤᱢᱤᱱ ᱠᱚᱣᱟ, ᱠᱚᱲᱟ ᱜᱤᱫᱽᱨᱟᱹᱭ ᱵᱮ ᱦᱟᱛᱟᱝᱚᱜᱼᱟ᱾ ᱩᱱ ᱡᱩᱫᱤ ᱤᱧᱟᱹᱜ ᱠᱟᱛᱷᱟᱢ ᱟᱸᱡᱚᱢ ᱠᱮ, ᱛᱟᱦᱞᱮ ᱱᱚᱣᱟ ᱦᱟᱲᱟᱢ ᱵᱩᱰᱷᱤ ᱚᱠᱛᱮ ᱨᱮ ᱱᱚᱝᱠᱟᱱ ᱫᱚᱥᱟ ᱵᱟᱝ ᱦᱩᱭ ᱠᱚᱜ ᱛᱟᱞᱟᱝᱟ᱾" ᱢᱩᱨᱩᱞᱤ ᱟᱡ ᱵᱟᱵᱟ ᱥᱩᱨ ᱨᱮ ᱦᱮᱡ ᱮᱱᱟ᱾ "ᱵᱟᱵᱟ, ᱱᱤᱭᱟᱹ ᱫᱷᱟᱣ ᱫᱚ ᱵᱟᱹᱦᱩᱧ ᱤᱫᱤ ᱛᱚᱨᱟᱭᱮ ᱠᱟᱱᱟ᱾ ᱢᱩᱨᱩᱞᱤ ᱵᱟᱹᱦᱩ ᱯᱟᱱᱢᱩᱱᱤ ᱦᱚᱸ ᱦᱟᱱᱦᱟᱨ ᱦᱚᱧᱦᱟᱨᱮ ᱡᱚᱦᱟᱨ ᱟᱹᱠᱤᱱ ᱞᱟᱹᱜᱤᱫ᱾" ᱥᱩᱨᱩᱵᱟᱹᱞᱤ ᱫᱚᱭ ᱯᱷᱮᱱᱠᱟᱣ ᱵᱟᱲᱟᱭ ᱠᱟᱱᱟ, ᱜᱷᱟᱱᱮ ᱵᱟᱲᱜᱮ ᱫᱩᱣᱟᱹᱨ, ᱜᱷᱟᱱᱮ ᱠᱩᱞᱦᱤ ᱫᱩᱣᱟᱹᱨ᱾ ᱯᱟᱱᱢᱩᱱᱤ ᱫᱚᱭ ᱵᱩᱵᱩᱡ ᱠᱟᱱ ᱜᱮᱭᱟ, ᱟᱡ ᱦᱚᱸ ᱠᱳᱞᱠᱟᱛᱟᱭ ᱪᱟᱞᱟᱣ ᱛᱚᱨᱟᱜ ᱫᱚ ᱦᱟᱱᱦᱟᱨ ᱛᱮᱫ ᱵᱟᱭ ᱠᱩᱥᱤᱜ ᱠᱟᱱᱟ᱾ ᱢᱮᱱᱠᱷᱟᱱ ᱪᱤᱠᱟᱹᱭᱟ ᱮᱱᱛᱮ, ᱟᱡ ᱫᱚ ᱪᱟᱞᱟᱣ ᱵᱟᱝ ᱥᱟᱱᱟᱭᱮ ᱠᱟᱱᱟ, ᱚᱱᱠᱟᱱ ᱠᱟᱛᱷᱟ ᱫᱚ ᱵᱟᱝ᱾ ᱢᱮᱱᱠᱷᱟᱱ ᱦᱟᱲᱟᱢ ᱵᱩᱰᱷᱤ ᱮᱠᱞᱟ ᱵᱟᱹᱜᱤ ᱦᱚᱴᱚ ᱠᱟᱛᱮ᱾ ᱢᱩᱨᱩᱞᱤ ᱥᱩᱴᱠᱮᱥ ᱮ ᱴᱮᱭᱚᱝ ᱠᱮᱫᱟ᱾ ᱯᱟᱱᱢᱩᱱᱤ ᱦᱚᱸ ᱵᱷᱮᱱᱮᱴᱤ ᱵᱮᱜᱽ ᱮ ᱜᱚᱜ ᱠᱮᱫ ᱛᱟᱭᱟ᱾ ᱢᱩᱨᱩᱞᱤ ᱟᱨᱦᱚᱸ ᱟᱡ ᱟᱭᱳ ᱵᱟᱵᱟᱭ ᱞᱟᱹᱭ ᱦᱚᱴᱚ ᱟᱹᱠᱤᱱ ᱠᱟᱱᱟ, "ᱵᱟᱵᱟ, ᱢᱟ ᱛᱟᱦᱚᱞᱮ ᱞᱤᱧ ᱪᱟᱞᱟᱜ ᱠᱟᱱᱟ, ᱛᱟᱦᱮᱸ ᱦᱟᱛᱟᱲᱚᱜ ᱵᱤᱱ᱾" ᱡᱤᱵᱚᱱ ᱦᱟᱲᱟᱢ ᱫᱚ ᱟᱹᱰᱤ ᱵᱷᱤᱛᱨᱤ ᱨᱮᱭ ᱦᱩᱸ ᱠᱮᱫᱟ᱾ ᱢᱩᱨᱩᱞᱤ ᱫᱚ ᱡᱟᱢᱟ ᱛᱷᱩᱭᱞᱟᱹᱜ ᱠᱷᱚᱱ 300 ᱠᱟᱹᱣᱰᱤ ᱚᱰᱚᱠ ᱠᱟᱛᱮ ᱟᱡ ᱵᱟᱵᱟᱭ ᱮᱢᱟᱭ ᱞᱟᱹᱜᱤᱫ᱾ ᱵᱟᱵᱟ, ᱱᱚᱣᱟ ᱠᱟᱹᱣᱰᱤ ᱫᱚ ᱫᱚᱦᱚ ᱠᱟᱜ ᱢᱮ, ᱚᱠᱚᱲ ᱥᱚᱠᱚᱲ ᱨᱮᱵᱮᱱ ᱠᱷᱚᱨᱚᱪᱟ᱾ ᱤᱧᱟᱹᱜ ᱦᱚᱸ ᱫᱚᱢᱮ ᱠᱷᱚᱨᱚᱪ, ᱠᱩᱞᱟᱹᱣ ᱦᱚᱸ ᱵᱟᱹᱧ ᱠᱩᱞᱟᱹᱣ ᱫᱟᱲᱮᱭᱟᱜ ᱠᱟᱱᱟ᱾ ᱱᱤᱭᱟᱹ ᱫᱷᱟᱣ ᱢᱟ ᱥᱮᱱ ᱪᱷᱚᱴ ᱜᱮ ᱥᱚᱝᱥᱟᱨ ᱨᱮᱭᱟᱜ ᱥᱟᱱᱟᱢ ᱡᱤᱱᱤᱥ ᱠᱤᱨᱤᱧ ᱦᱩᱭᱩᱜ ᱛᱤᱧᱟ᱾ ᱥᱚᱝᱥᱟᱨ ᱨᱮᱭᱟᱜ ᱥᱟᱱᱟ ᱯᱷᱟᱱᱟ ᱠᱤᱨᱤᱧ ᱠᱟᱛᱮ ᱥᱟᱨᱮᱡ ᱞᱮᱱᱠᱷᱟᱱ ᱠᱟᱹᱣᱰᱤ ᱫᱚᱧ ᱠᱳᱞᱟ ᱱᱟᱦᱟᱜ᱾ ᱤᱧ ᱦᱚᱸ ᱪᱟᱸᱫᱚ ᱪᱟᱸᱫᱚ ᱦᱤᱡᱩᱜ ᱤᱧ ᱠᱩᱨᱩᱢᱩᱴᱩᱭᱟ᱾ ᱡᱤᱵᱚᱱ ᱦᱟᱲᱟᱢ ᱱᱤᱭᱟᱹ ᱫᱷᱟᱣ ᱫᱚᱭ ᱢᱮᱱ ᱨᱩᱣᱟᱹᱲ ᱠᱮᱫᱟ, ᱵᱟᱹᱵᱩ, ᱠᱟᱹᱣᱰᱤ ᱨᱮᱭᱟᱜ ᱞᱟᱹᱠᱛᱤ ᱵᱟᱹᱱᱩᱜᱼᱟ᱾ ᱠᱩᱢᱵᱽᱲᱩ ᱵᱩᱠᱲᱩ ᱠᱚ ᱮᱲᱮ ᱞᱤᱧᱟ᱾ ᱟᱢ ᱟᱭᱳ ᱟᱨ ᱤᱧ ᱵᱟᱨ ᱦᱚᱲ ᱥᱩᱢᱩᱝ ᱜᱮᱛᱚ᱾ ᱚᱲᱟᱜ ᱨᱮ ᱡᱟ ᱩᱰᱟᱹᱝ ᱢᱮᱱᱟᱜᱼᱟ, ᱱᱚᱣᱟ ᱛᱮᱜᱮ ᱥᱮᱨᱢᱟ ᱥᱟᱢᱵᱷᱟᱨ ᱫᱚ ᱦᱩᱭᱩᱜ ᱛᱟᱹᱞᱤᱧᱟ᱾ ᱟᱢ ᱫᱚ ᱠᱳᱞᱠᱟᱛᱟ ᱨᱮᱢ ᱪᱟᱹᱠᱨᱤᱭᱮᱫᱟ, ᱵᱟᱹᱵᱩ ᱟᱠᱟᱱᱟᱢ, ᱛᱤᱱᱟᱹᱜ ᱠᱷᱚᱨᱚᱪ ᱛᱟᱢ? ᱡᱤᱵᱚᱱ ᱦᱟᱲᱟᱢ ᱠᱤᱢᱤᱱ ᱛᱮᱫ ᱮ ᱢᱮᱛᱟᱫᱮᱭᱟ, ᱵᱟᱹᱦᱩ, ᱢᱟ ᱛᱚᱵᱮ ᱪᱟᱞᱟᱜ ᱵᱮᱱ᱾ ᱚᱠᱟᱭᱮᱱᱟᱢ ᱜᱚ? ᱵᱟᱹᱵᱩ ᱛᱟᱹᱠᱤᱱ ᱠᱤᱱ ᱪᱟᱞᱟᱜ ᱠᱟᱱᱟ᱾ ᱚᱲᱟᱜ ᱵᱷᱤᱛᱨᱤ ᱠᱷᱚᱱ ᱥᱩᱨᱩᱵᱟᱹᱞᱤᱭᱟᱜ ᱨᱚᱲ ᱟᱸᱡᱚᱢ ᱮᱱᱟ, ᱥᱟᱹᱛ ᱮᱱ ᱛᱮᱠᱤᱱ? ᱵᱟᱹᱭ ᱵᱟᱹᱭ ᱛᱮ ᱚᱲᱟᱜ ᱠᱷᱚᱱ ᱠᱤᱱ ᱩᱰᱩᱠ ᱮᱱᱟ ᱢᱩᱨᱩᱞᱤ ᱟᱨ ᱯᱟᱱᱢᱩᱱᱤ᱾ ᱢᱳᱲ ᱠᱤᱱ ᱪᱟᱞᱟᱜ ᱠᱟᱱᱟ ᱜᱟᱹᱰᱤ ᱥᱟᱥᱟᱵ᱾ ᱚᱸᱰᱮ ᱠᱷᱚᱱ ᱜᱮ ᱠᱳᱞᱠᱟᱛᱟ ᱪᱟᱞᱟᱜ ᱜᱟᱹᱰᱤ ᱧᱟᱢᱚᱜᱼᱟ᱾ ᱡᱤᱵᱚᱱ ᱦᱟᱲᱟᱢ ᱟᱨ ᱥᱩᱨᱩᱵᱟᱹᱞᱤ ᱦᱚᱸ ᱢᱳᱲ ᱦᱟᱹᱵᱤᱡ ᱧᱮᱞ ᱜᱚᱫ ᱠᱤᱱ ᱪᱟᱞᱟᱣ ᱟᱠᱟᱱᱟ᱾ ᱜᱟᱹᱰᱤ ᱜᱟᱨᱡᱟᱣ ᱟᱛᱮ ᱥᱮᱴᱮᱨ ᱮᱱᱟ᱾ ᱫᱮᱡ ᱮᱱᱟ ᱠᱤᱱ ᱢᱩᱨᱩᱞᱤ ᱟᱨ ᱯᱟᱱᱢᱩᱱᱤ᱾ ᱡᱤᱵᱚᱱ ᱫᱚ ᱟᱭᱢᱟ ᱜᱷᱟᱹᱲᱤᱡ ᱮ ᱠᱚᱭᱚᱜ ᱛᱷᱤᱨ ᱟᱠᱟᱫ ᱜᱮᱭᱟ ᱜᱟᱹᱰᱤ ᱪᱟᱞᱟᱣᱮᱱ ᱥᱮᱡ᱾ ᱩᱭᱦᱟᱹᱨ ᱮᱫᱟᱭ ᱯᱟᱨᱚᱢ ᱟᱠᱟᱱ ᱫᱤᱱ ᱨᱮᱭᱟᱜ ᱠᱟᱛᱷᱟ᱾ ᱛᱮᱦᱮᱧ ᱠᱷᱚᱱ 20 ᱥᱮᱨᱢᱟ ᱞᱟᱦᱟ ᱨᱮᱭᱟᱜ ᱠᱟᱛᱷᱟ᱾ ᱟᱡ ᱟᱭᱳᱭ ᱦᱟᱱᱟ ᱯᱩᱨᱤᱭᱮᱱᱟ᱾ ᱟᱡ ᱵᱟᱵᱟ ᱟᱫᱚ ᱵᱟᱭ ᱵᱟᱯᱞᱟ ᱞᱮᱱᱟ᱾ ᱟᱡ ᱜᱚᱲᱚᱢ ᱟᱭᱳ ᱴᱷᱮᱱ ᱜᱮᱭ ᱦᱟᱨᱟ ᱵᱩᱨᱩ ᱟᱠᱟᱱᱟ ᱡᱤᱵᱚᱱ᱾ ᱱᱩᱭ ᱥᱩᱨᱩᱵᱟᱹᱞᱤ ᱥᱮ, ᱱᱩᱭ ᱦᱚᱸ ᱟᱡ ᱜᱚᱲᱚᱢ ᱟᱭᱳ ᱜᱮᱭ ᱯᱟᱱᱛᱮ ᱞᱮᱫᱮᱭᱟ, ᱜᱚᱲᱚᱢ ᱵᱟᱹᱦᱩ ᱞᱮᱫᱮᱭᱟᱭ᱾ ᱩᱱ ᱠᱷᱚᱱ ᱡᱤᱵᱚᱱ ᱟᱨ ᱥᱩᱨᱩᱵᱟᱹᱞᱤ ᱫᱚ ᱢᱤᱫ ᱢᱟᱹᱪᱤ᱾ ᱥᱩᱨᱩᱵᱟᱹᱞᱤ ᱟᱨ ᱡᱤᱵᱚᱱᱟᱜ ᱵᱟᱯᱞᱟ ᱢᱤᱫ ᱥᱮᱨᱢᱟ ᱛᱟᱭᱚᱢ ᱜᱮ ᱜᱚᱲᱚᱢ ᱟᱭᱳ ᱦᱚᱸ ᱞᱮᱢᱮᱧ ᱜᱤᱛᱤᱞᱮ ᱢᱚᱦᱰᱟ ᱟᱠᱟᱱᱟ᱾ ᱜᱚᱲᱚᱢ ᱟᱭᱳᱣᱟᱜ ᱟᱹᱰᱤ ᱥᱟᱫ ᱛᱟᱦᱮᱸ ᱠᱟᱱᱟ, ᱜᱚᱲᱚᱢ ᱠᱚᱲᱟ ᱡᱤᱵᱚᱱ ᱨᱮᱱ ᱠᱚᱲᱟ ᱜᱤᱫᱽᱨᱟᱹᱭ ᱧᱮᱞ ᱛᱚᱨᱟᱭᱮᱭᱟ᱾ ᱢᱮᱱᱠᱷᱟᱱ ᱵᱟᱝ ᱦᱩᱭ ᱞᱮᱱᱟ᱾ ᱚᱱᱟ ᱞᱟᱦᱟ ᱜᱮ ᱡᱤᱵᱚᱱ ᱜᱚᱲᱚᱢ ᱟᱭᱳ ᱫᱚ ᱞᱮᱢᱮᱧ ᱜᱤᱛᱤᱞᱮ ᱢᱚᱦᱰᱟ ᱟᱠᱟᱱᱟ᱾ ᱡᱤᱵᱚᱱ ᱱᱤᱛᱮ ᱩᱭᱦᱟᱹᱨᱟ, ᱵᱷᱟᱜᱮ ᱜᱮ ᱦᱩᱭ ᱟᱠᱟᱱᱟ ᱜᱚᱲᱚᱢ, ᱦᱚᱯᱚᱱᱤᱧ ᱵᱟᱢ ᱧᱮᱞ ᱛᱚᱨᱟ ᱟᱠᱟᱫᱮᱭᱟ᱾ ᱡᱤᱵᱚᱱᱟᱜ ᱩᱢᱮᱨ ᱩᱱᱫᱚ 20᱾ ᱟᱡ ᱵᱟᱵᱟ ᱦᱚᱸᱭ ᱵᱚᱸᱜᱟ ᱛᱟᱞᱟᱭᱮᱱᱟ᱾ ᱠᱟᱛᱷᱟᱭ ᱵᱤᱧ ᱴᱷᱮᱱᱮ ᱥᱚᱜᱟ ᱚᱪᱚᱭᱮᱱᱟ᱾ ᱵᱷᱟᱫᱚᱨ ᱵᱚᱸᱜᱟ ᱫᱤᱱ ᱵᱟᱦᱨᱮᱭ ᱩᱰᱩᱠ ᱞᱮᱱᱟ᱾ ᱧᱩᱛᱟᱹᱛ ᱨᱮ ᱵᱟᱭ ᱦᱩᱸᱥ ᱫᱟᱲᱮᱭᱟᱫᱟ᱾ ᱟᱛᱳ ᱨᱮᱱ ᱠᱷᱩᱲᱩ ᱞᱚᱢᱵᱚᱭ ᱡᱷᱟᱲ ᱵᱟᱲᱟ ᱞᱮᱫᱮ ᱜᱮᱭᱟ, ᱵᱟᱭ ᱵᱟᱧᱪᱟᱣ ᱞᱮᱱᱟ᱾ ᱡᱤᱵᱚᱱ ᱨᱮᱱ ᱢᱟᱨᱟᱝ ᱠᱩᱲᱤ ᱜᱤᱫᱽᱨᱟᱹᱣᱟᱜ ᱩᱢᱮᱨ ᱩᱱᱫᱚ 2 ᱪᱟᱸᱫᱚ᱾ ᱫᱤᱱ ᱟᱹᱜᱩ ᱫᱤᱱ ᱡᱚᱢ ᱥᱚᱝᱥᱟᱨ᱾ 5 ᱵᱤᱜᱷᱟᱹ ᱞᱮᱠᱟ ᱦᱟᱥᱟ ᱵᱷᱤᱴᱟᱹ ᱫᱚ ᱢᱮᱱᱟᱜ ᱜᱮᱭᱟ, ᱛᱚᱵᱮ ᱫᱟᱜ ᱡᱟᱹᱯᱩᱫ ᱞᱮᱠᱷᱟᱱ ᱴᱷᱤᱠ ᱜᱮ, ᱵᱟᱝᱠᱷᱟᱱ ᱪᱟᱹᱥᱤ ᱦᱚᱲ ᱦᱚᱸ ᱠᱚᱰᱚᱜ ᱠᱚᱰᱚᱜ ᱠᱚ ᱠᱚᱭᱚᱜ ᱠᱟᱜᱼᱟ᱾ ᱚᱛᱚᱝ ᱛᱟᱭᱱᱚᱢ ᱢᱚᱬᱮ ᱜᱚᱴᱮᱡ ᱠᱩᱲᱤ ᱜᱤᱫᱽᱨᱟᱹ ᱠᱚ ᱦᱩᱭᱮᱱ ᱛᱟᱭᱟ ᱡᱤᱵᱚᱱ ᱨᱮᱱ᱾ ᱢᱚᱬᱮ ᱜᱚᱴᱮᱡ ᱛᱟᱭᱱᱚᱢ ᱢᱩᱨᱩᱞᱤ ᱫᱚ ᱠᱟᱱᱟᱭ ᱟᱹᱰᱤ ᱫᱩᱞᱟᱹᱲ ᱨᱮᱱ ᱢᱩᱨᱩᱞᱤ᱾ ᱫᱤᱱ ᱫᱤᱱ ᱛᱮ ᱢᱩᱨᱩᱞᱤᱭ ᱦᱟᱨᱟᱭᱮᱱᱟ᱾ ᱟᱛᱳ ᱨᱮᱭᱟᱜ ᱯᱨᱟᱭᱢᱟᱨᱤ ᱥᱠᱩᱞ ᱨᱮᱭ ᱵᱷᱚᱨᱛᱤ ᱠᱟᱫᱮᱭᱟ᱾ ᱜᱤᱫᱽᱨᱟᱹ ᱠᱷᱚᱱ ᱜᱮ ᱢᱩᱨᱩᱞᱤᱭᱟᱜ ᱵᱩᱨᱫᱤ ᱫᱚ ᱛᱟᱦᱮᱸ ᱠᱟᱱ ᱛᱟᱭ ᱛᱮ ᱟᱛᱳ ᱥᱠᱩᱞ ᱠᱷᱚᱱᱮ ᱯᱟᱥ ᱠᱮᱫᱟ᱾ ᱡᱤᱵᱚᱱ ᱢᱩᱨᱩᱞᱤ ᱫᱚ ᱪᱟᱥ ᱠᱟᱹᱢᱤ ᱨᱮᱭ ᱞᱟᱜᱟᱣᱮᱭᱟ ᱢᱮᱱᱛᱮᱭ ᱜᱚᱴᱟ ᱠᱮᱫᱟ᱾ ᱢᱮᱱᱠᱷᱟᱱ ᱢᱩᱨᱩᱞᱤᱭᱟᱜ ᱯᱟᱲᱦᱟᱜ ᱨᱮ ᱟᱹᱰᱤ ᱡᱤᱫ ᱧᱮᱞ ᱠᱟᱛᱮ ᱥᱩᱨ ᱨᱮᱭᱟᱜ ᱦᱟᱭ ᱥᱠᱩᱞ ᱨᱮᱭ ᱵᱷᱚᱨᱛᱤ ᱠᱟᱫᱮᱭᱟ᱾ ᱱᱚᱛᱮ ᱠᱩᱲᱤ ᱜᱤᱫᱽᱨᱟᱹ ᱦᱚᱸᱭ ᱜᱚᱝ ᱠᱟᱠᱚ ᱠᱟᱱᱟ᱾ ᱢᱩᱨᱩᱞᱤ ᱦᱚᱸᱭ ᱯᱟᱲᱦᱟᱣᱮ ᱠᱟᱱᱟ᱾ ᱱᱚᱝᱠᱟ ᱠᱟᱛᱮ 2 ᱵᱤᱜᱷᱟᱹ ᱞᱮᱠᱟ ᱦᱟᱥᱟ ᱦᱚᱸ ᱟᱹᱠᱷᱨᱤᱧ ᱦᱩᱭ ᱟᱠᱟᱱ ᱛᱟᱭᱟ ᱡᱤᱵᱚᱱ ᱫᱚ᱾ ᱢᱩᱨᱩᱞᱤ ᱢᱮᱴᱨᱤᱠ ᱮ ᱯᱟᱥ ᱠᱮᱫᱟ, ᱠᱚᱞᱮᱡᱽ ᱨᱮ ᱯᱟᱲᱦᱟᱜ ᱞᱟᱹᱜᱤᱫ᱾ ᱡᱤᱵᱚᱱᱮ ᱢᱮᱱ ᱞᱮᱫᱟ, "ᱩᱱᱟᱹᱜ ᱠᱟᱹᱣᱰᱤ ᱫᱚ ᱚᱠᱟᱨᱮᱧ ᱧᱟᱢ ᱛᱮ ᱯᱟᱲᱦᱟᱣ ᱦᱚᱪᱚ ᱢᱤᱭᱟᱹᱧ ᱵᱮᱴᱟ? ᱟᱫᱚ ᱤᱱᱟᱹᱜ ᱜᱮ ᱯᱟᱲᱦᱟᱣ ᱢᱮ᱾ ᱟᱯᱟᱦᱚᱱ ᱪᱟᱥ ᱠᱟᱹᱢᱤ ᱨᱮᱞᱟᱝ ᱫᱷᱩᱨᱟᱹᱣ ᱞᱮᱱᱠᱷᱟᱱ ᱥᱮᱨᱢᱟ ᱥᱟᱢᱵᱷᱟᱨ ᱫᱚᱵᱚᱱ ᱡᱚᱢ ᱵᱟᱧᱪᱟᱜ ᱜᱮᱭᱟ᱾" ᱢᱩᱨᱩᱞᱤ ᱟᱡ ᱵᱟᱵᱟᱣᱟᱜ ᱠᱟᱛᱷᱟ ᱵᱟᱭ ᱟᱸᱡᱚᱢᱟ, ᱯᱟᱲᱦᱟᱣ ᱜᱮᱭ ᱡᱤᱫ ᱠᱮᱫᱟ᱾ ᱮᱸᱜᱟᱛ ᱥᱩᱨᱩᱵᱟᱞᱤ ᱦᱚᱸᱭ ᱩᱭᱦᱟᱹᱨ ᱠᱮᱫᱟ, ᱫᱩᱞᱟᱹᱲ ᱨᱮᱱ ᱢᱩᱨᱩᱞᱤ ᱯᱟᱲᱦᱟᱜ ᱜᱮᱭ ᱡᱤᱫ ᱟᱠᱟᱫ ᱨᱮ ᱡᱟᱦᱟᱸ ᱞᱮᱠᱟ ᱛᱮᱜᱮ ᱯᱟᱲᱦᱟᱣᱮ ᱜᱮ ᱦᱩᱭᱩᱜᱼᱟ᱾ ᱟᱡᱟᱜ ᱞᱩᱛᱩᱨ ᱨᱮᱭᱟᱜ ᱡᱷᱚᱨᱡᱷᱚᱨᱤ ᱟᱨ ᱦᱟᱨ ᱢᱟᱞᱟ ᱛᱟᱦᱮᱸ ᱠᱟᱱᱟ᱾ ᱚᱱᱟ ᱜᱮ ᱟᱹᱠᱷᱨᱤᱧ ᱞᱟᱹᱜᱤᱫ ᱡᱤᱵᱚᱱᱮ ᱢᱮᱛᱟ ᱫᱮᱭᱟ᱾ ᱥᱩᱨᱩᱵᱟᱞᱤᱭᱟᱜ ᱩᱭᱦᱟᱹᱨ ᱫᱚ, ᱵᱟᱹᱵᱩ ᱡᱚᱠᱷᱚᱱ ᱯᱟᱲᱦᱟᱣ ᱥᱮᱬᱟ ᱠᱟᱛᱮ ᱟᱹᱰᱤ ᱢᱟᱨᱟᱝ ᱟᱹᱠᱤᱞᱟᱱ ᱦᱚᱲᱮ ᱦᱩᱭᱩᱜᱼᱟ, ᱩᱱ ᱦᱟᱸᱜ ᱛᱤᱱᱟᱹᱜ ᱦᱟᱨ ᱢᱟᱞᱟ ᱦᱩᱭᱩᱜᱼᱟ? ᱢᱩᱨᱩᱞᱤ ᱠᱚᱞᱮᱡᱽ ᱛᱮ ᱯᱟᱲᱦᱟᱜ ᱮ ᱪᱟᱞᱟᱣ ᱮᱱᱟ᱾ ᱫᱤᱱ ᱫᱤᱱ ᱛᱮ ᱢᱤᱫ ᱜᱩᱲᱦᱟᱹ ᱵᱟᱨ ᱜᱩᱲᱦᱟᱹ ᱠᱟᱛᱮ ᱦᱟᱥᱟ ᱡᱟᱭᱜᱟ ᱦᱚᱸᱭ ᱟᱹᱠᱷᱨᱤᱧ ᱮᱫᱟ ᱡᱤᱵᱚᱱ᱾ ᱠᱚᱞᱮᱡᱽ ᱨᱮ ᱯᱟᱲᱦᱟᱜ ᱡᱚᱠᱷᱚᱱ ᱜᱮ ᱯᱟᱱᱢᱩᱱᱤ ᱥᱟᱶ ᱩᱯᱨᱩᱢ᱾ ᱫᱤᱱ ᱫᱤᱱ ᱛᱮ ᱫᱩᱯᱞᱟᱹᱲ, ᱤᱱᱟᱹ ᱛᱟᱭᱚᱢ ᱵᱟᱯᱞᱟ᱾ ᱚᱱᱟ ᱦᱚᱸ ᱥᱚᱢᱟᱡᱽ ᱨᱮᱭᱟᱜ ᱟᱹᱨᱤ ᱛᱮᱫᱚ ᱵᱟᱝ, ᱠᱳᱨᱴ ᱨᱮ ᱵᱟᱯᱞᱟ᱾ ᱥᱩᱨᱩᱵᱟᱞᱤ ᱱᱚᱣᱟ ᱦᱚᱛᱮᱡ ᱛᱮ ᱛᱤᱱᱟᱹᱜ ᱫᱩᱠ ᱮ ᱧᱟᱢ ᱞᱮᱫᱟ, ᱚᱱᱟ ᱫᱚ ᱪᱤᱠᱟᱹᱛᱤᱧ ᱞᱟᱹᱭ ᱟᱯᱮᱭᱟ? ᱡᱤᱵᱚᱱ ᱦᱚᱸ ᱥᱟᱭ ᱵᱟᱭ ᱮᱢ ᱫᱟᱲᱮᱭᱟᱜ ᱛᱟᱦᱮᱸᱫ᱾ ᱯᱟᱱᱢᱩᱱᱤ ᱨᱮᱱ ᱟᱯᱟᱵᱟ ᱨᱮᱦᱚᱸ ᱠᱳᱨᱴ ᱨᱮ ᱵᱟᱯᱞᱟ ᱫᱚ ᱵᱟᱝ ᱠᱚ ᱠᱩᱥᱤ ᱞᱮᱱᱟ᱾ ᱯᱟᱱᱢᱩᱱᱤ ᱦᱚᱸᱭ ᱵᱟᱝ ᱞᱮᱫᱟ ᱠᱳᱨᱴ ᱨᱮ ᱵᱟᱯᱞᱟ ᱫᱚ᱾ ᱢᱮᱱᱠᱷᱟᱱ ᱢᱩᱨᱩᱞᱤᱭᱟᱜ ᱠᱟᱛᱷᱟ ᱛᱮ ᱫᱩᱞᱟᱹᱲ ᱛᱮᱭ ᱛᱚᱞ ᱞᱮᱱᱟ᱾ ᱛᱚᱵᱮ ᱠᱳᱨᱴ ᱨᱮᱢ ᱵᱟᱯᱞᱟᱜ ᱟᱨ ᱡᱟᱦᱟᱸ ᱨᱮᱜᱮᱢ ᱵᱟᱯᱞᱟᱜ, ᱟᱛᱳ ᱢᱚᱬᱮ ᱦᱚᱲᱟᱜ ᱯᱟᱣᱱᱟ ᱫᱚ ᱮᱢᱚᱜ ᱜᱮ ᱦᱩᱭᱩᱜᱼᱟ᱾ ᱮᱢ ᱦᱚᱸᱭ ᱮᱢ ᱞᱮᱫ ᱜᱮᱭᱟ ᱡᱤᱵᱚᱱ᱾ ᱟᱥᱚᱞ ᱨᱮ ᱯᱟᱱᱢᱩᱱᱤ ᱫᱚ ᱟᱹᱰᱤ ᱪᱷᱟᱴ ᱯᱟᱲᱦᱟᱜ ᱠᱩᱲᱤ ᱜᱤᱫᱽᱨᱟᱹ᱾ ᱠᱚᱞᱮᱡᱽ ᱨᱮᱠᱤᱱ ᱯᱟᱲᱦᱟᱜ ᱠᱟᱱ ᱛᱟᱦᱮᱸᱫ ᱢᱩᱨᱩᱞᱤ ᱟᱨ ᱯᱟᱱᱢᱩᱱᱤ᱾ ᱡᱮᱞᱮᱠᱟ ᱮᱥᱮᱞ ᱩᱥᱩᱞ, ᱚᱱᱠᱟ ᱜᱮ ᱠᱟᱹᱢᱤ ᱠᱟᱹᱥᱱᱤ ᱦᱚᱸ ᱯᱟᱱᱢᱩᱱᱤᱭᱟᱜ᱾ ᱦᱟᱱᱦᱟᱨ ᱦᱚᱧᱦᱟᱨ ᱪᱮᱛᱟᱱ ᱟᱹᱰᱤ ᱫᱚᱨᱚᱫ, ᱟᱯᱱᱟᱨ ᱟᱭᱳ ᱵᱟᱵᱟ ᱞᱮᱠᱟ ᱜᱮᱭ ᱢᱟᱱᱚᱛ ᱠᱤᱱᱟ᱾ ᱦᱟᱱᱦᱟᱨ ᱦᱚᱧᱦᱟᱨ ᱦᱚᱸ ᱛᱟᱭᱚᱢ ᱛᱮᱫᱚ ᱟᱹᱰᱤ ᱠᱩᱥᱤ ᱠᱤᱢᱤᱱᱟᱜ ᱵᱮᱣᱦᱟᱨ ᱛᱮ, ᱦᱚᱯᱚᱱ ᱮᱨᱟ ᱞᱮᱠᱟ ᱜᱮᱠᱤᱱ ᱢᱚᱱᱮᱭᱮᱭᱟ᱾ ᱢᱩᱨᱩᱞᱤᱭᱟᱜ ᱪᱟᱹᱠᱨᱤ ᱫᱚ ᱵᱟᱯᱞᱟ ᱞᱟᱦᱟ ᱜᱮ ᱦᱩᱭ ᱟᱠᱟᱱ ᱛᱟᱭᱟ᱾ ᱯᱟᱱᱢᱩᱱᱤ ᱦᱚᱸ ᱪᱟᱹᱠᱨᱤ ᱞᱟᱹᱜᱤᱫ ᱮ ᱫᱚᱨᱠᱷᱟᱥᱛᱚ ᱵᱟᱲᱟ ᱟᱠᱟᱫ ᱜᱮᱭᱟ᱾ ᱟᱛᱳ ᱚᱲᱟᱜ ᱨᱮ ᱦᱟᱱᱦᱟᱨ ᱦᱚᱧᱦᱟᱨ ᱠᱤᱱ ᱮᱠᱞᱟ ᱜᱮᱛᱮ ᱯᱟᱱᱢᱩᱱᱤ ᱫᱚ ᱵᱟᱝ ᱪᱟᱹᱠᱨᱤ ᱜᱮᱭ ᱜᱚᱴᱟ ᱞᱮᱫᱟ᱾ ᱢᱩᱨᱩᱞᱤᱭ ᱢᱮᱛᱟᱫᱮ ᱛᱟᱦᱮᱸ, "ᱤᱧ ᱫᱚ ᱪᱟᱹᱠᱨᱤᱧ ᱧᱟᱢ ᱨᱮᱦᱚᱸ ᱵᱟᱹᱧ ᱪᱟᱹᱠᱨᱤᱭᱟ᱾ ᱚᱲᱟᱜ ᱨᱮ ᱜᱚᱜᱚ ᱵᱟᱵᱟ ᱮᱠᱞᱟ ᱠᱤᱱ ᱛᱟᱦᱮᱱᱟ, ᱱᱚᱣᱟ ᱫᱚ ᱦᱚᱲ ᱪᱮᱫ ᱠᱚ ᱢᱮᱱᱟ? ᱟᱭᱳ ᱵᱟᱵᱟ ᱦᱚᱸ ᱫᱩᱠ ᱠᱤᱱ ᱵᱩᱡᱷᱟᱹᱣᱟ᱾ ᱦᱟᱯᱛᱟ ᱦᱟᱯᱛᱟ ᱚᱲᱟᱜ ᱦᱤᱡᱩᱜ ᱥᱮᱱᱚᱜ ᱢᱮ, ᱦᱤᱨᱤ ᱤᱫᱤ ᱞᱮᱢ᱾" ᱢᱩᱨᱩᱞᱤ ᱤᱱᱟᱹᱜ ᱛᱮᱫᱚ ᱪᱟᱹᱠᱨᱤ ᱴᱟᱠᱟ ᱨᱮᱭᱟᱜ ᱞᱟᱞᱚᱪ ᱦᱮᱡ ᱟᱠᱟᱣᱟᱫᱮᱭᱟ᱾ ᱮᱱᱛᱮᱫ ᱪᱟᱸᱫᱚ ᱢᱩᱪᱟᱹᱫ ᱟᱠᱟᱱ ᱥᱮ ᱛᱟᱲᱟ ᱛᱟᱲᱟ ᱴᱟᱠᱟ ᱛᱤᱱᱟᱹᱜ ᱞᱮᱠᱟᱭ ᱠᱩᱠᱢᱩᱭᱟ ᱯᱟᱞᱮᱱ᱾ ᱵᱟᱡᱟᱨ ᱨᱮ ᱦᱟᱥᱟᱭ ᱠᱤᱨᱤᱧᱟ, ᱚᱲᱟᱜᱟᱭ, ᱜᱤᱫᱟᱹᱨ ᱯᱤᱫᱟᱹᱨ ᱟᱛᱮ ᱦᱮᱥᱮᱡ ᱥᱮᱠᱨᱮᱡ ᱡᱤᱭᱚᱱ ᱞᱟᱹᱣᱠᱟᱹᱭ ᱞᱟᱜᱟᱭᱟ᱾ ᱢᱩᱨᱩᱞᱤ ᱯᱟᱱᱢᱩᱱᱤᱭ ᱵᱩᱡᱷᱟᱹᱣᱮᱭᱟ, "ᱟᱢ ᱫᱚ ᱢᱤᱪᱷᱟᱹ ᱜᱮ ᱚᱞᱚᱜ ᱯᱟᱲᱦᱟᱜ ᱮᱢ ᱥᱮᱬᱟ ᱠᱮᱫᱟ? ᱟᱛᱳ ᱰᱤᱦᱟᱹᱛ ᱨᱮᱜᱮ ᱛᱟᱦᱮᱱ ᱥᱟᱱᱟᱭᱮᱫ ᱢᱮᱭᱟ? ᱜᱚᱜᱚ ᱵᱟᱵᱟᱣᱟᱜ ᱫᱚ ᱟᱨ ᱛᱤᱢᱤᱱ ᱫᱤᱱ? ᱥᱟᱛᱨᱟᱜᱟᱪᱷᱤ ᱟᱸᱡᱚᱢ ᱟᱠᱟᱫ ᱜᱮᱭᱟᱢ ᱡᱟᱹᱱᱤᱡ? ᱚᱸᱰᱮ ᱛᱤᱱᱟᱹᱜ ᱦᱚᱲ ᱦᱟᱥᱟ ᱡᱟᱭᱜᱟ ᱠᱤᱨᱤᱧ ᱠᱟᱛᱮ ᱠᱚ ᱜᱤᱨᱟᱹᱵᱟᱥ ᱟᱠᱟᱱᱟ᱾ ᱟᱛᱳ ᱰᱤᱦᱟᱹᱛ ᱨᱮ ᱛᱟᱦᱮᱸ ᱠᱟᱛᱮ ᱪᱮᱫ ᱦᱩᱭᱩᱜᱼᱟ? ᱵᱟᱢ ᱧᱮᱞ ᱮᱫᱟ? ᱟᱛᱳ ᱰᱤᱦᱟᱹᱛ ᱵᱷᱚᱡᱚᱞ ᱵᱷᱚᱝ ᱪᱟᱵᱟ ᱟᱠᱟᱱᱟ᱾ ᱫᱤᱱᱟᱹᱢ ᱜᱮ ᱦᱟᱱᱟ ᱵᱟᱝ ᱱᱚᱣᱟ ᱫᱚᱨᱵᱟᱨ, ᱜᱷᱟᱱᱮ ᱰᱟᱹᱱ ᱰᱟᱹᱯᱟᱹᱱ, ᱜᱷᱟᱱᱮ ᱵᱟᱹᱦᱩ ᱡᱟᱶᱟᱭ, ᱜᱷᱟᱱᱮ ᱫᱚ ᱥᱤᱢᱟᱹ ᱴᱷᱮᱞᱟ ᱴᱷᱮᱞᱤ᱾ ᱤᱧ ᱫᱚ ᱚᱱᱟ ᱛᱮᱥᱮ ᱥᱟᱱᱛᱟᱲ ᱥᱚᱢᱟᱡᱽ ᱜᱮ ᱵᱟᱹᱧ ᱠᱩᱥᱤᱭᱟᱜᱼᱟ᱾" ᱯᱟᱱᱢᱩᱱᱤ ᱛᱚᱲᱦᱟᱭ ᱟᱫᱟ, "ᱥᱚᱢᱟᱡᱽ ᱫᱚ ᱟᱞᱚᱢ ᱫᱩᱥᱟᱹᱣᱟ ᱵᱟᱪᱷᱟ, ᱥᱚᱢᱟᱡᱽ ᱨᱮᱱ ᱟᱫᱚᱢ ᱟᱫᱚᱢ ᱦᱚᱲ ᱠᱚ ᱵᱟᱹᱲᱤᱡᱼᱟ᱾ ᱟᱢ ᱦᱚᱸ ᱱᱚᱣᱟ ᱥᱚᱢᱟᱡᱽ ᱠᱷᱚᱱ ᱜᱮ ᱚᱞᱚᱜ ᱯᱟᱲᱦᱟᱣ ᱮᱢ ᱪᱮᱢᱟᱫ ᱟᱠᱟᱫᱟ᱾ ᱥᱚᱢᱟᱡᱽ ᱞᱟᱹᱣᱲᱤᱭᱟᱹ ᱵᱟᱹᱲᱤᱡ ᱰᱟᱦᱟᱨ ᱛᱮ ᱥᱚᱢᱟᱡᱽ ᱠᱚ ᱪᱟᱪᱚᱭᱮᱫ ᱠᱷᱟᱱ, ᱚᱱᱟ ᱥᱩᱫᱷᱨᱟᱹᱣ ᱨᱮᱭᱟᱜ ᱫᱟᱹᱭᱤ ᱫᱚ ᱟᱢᱟᱜ ᱦᱚᱸ᱾ ᱚᱱᱟ ᱢᱮᱱᱛᱮ ᱟᱛᱳ ᱫᱤᱥᱚᱢ ᱥᱚᱢᱟᱡᱽ ᱥᱟᱱᱟᱢᱟᱜ ᱮᱢ ᱦᱤᱲᱤᱧᱟ? ᱱᱟᱦᱟᱜ ᱨᱮᱱ ᱚᱞᱚᱜ ᱦᱚᱲ ᱪᱟᱹᱠᱨᱤ ᱧᱟᱢᱮᱫ ᱠᱷᱟᱱ ᱜᱮ ᱟᱛᱳ ᱚᱲᱟᱜ ᱠᱚ ᱦᱤᱲᱤᱧ ᱮᱫᱟ᱾ ᱟᱫᱚᱢ ᱠᱚᱢᱟ ᱦᱚᱲ ᱛᱮ ᱨᱚᱨᱚᱲ ᱦᱚᱸᱠᱚ ᱞᱟᱡᱟᱜ ᱠᱟᱱ᱾ ᱚᱱᱟ ᱛᱮᱜᱮ ᱥᱮ ᱟᱛᱳ ᱰᱤᱦᱟᱹᱛ ᱨᱮᱱ ᱦᱚᱲ ᱦᱚᱯᱚᱱ ᱟᱨ ᱵᱟᱡᱟᱨ ᱥᱟᱦᱟᱨ ᱨᱮ ᱪᱟᱹᱠᱨᱤ ᱠᱟᱱ ᱦᱚᱲ ᱦᱚᱯᱚᱱᱟᱜ ᱥᱟᱹᱜᱟᱹᱭ ᱫᱚ ᱯᱷᱟᱨᱟᱠᱚᱜ ᱠᱟᱱᱟ᱾ ᱚᱵᱚᱥᱥᱚ ᱟᱛᱳ ᱰᱤᱦᱟᱹᱛ ᱦᱚᱲ ᱦᱚᱸ ᱟᱞᱚᱢ ᱥᱟᱛᱚᱞ ᱠᱚᱣᱟ᱾ ᱜᱟᱹᱴᱮ ᱜᱟᱹᱴ ᱵᱩᱨᱫᱷᱤ ᱛᱟᱠᱚ᱾ ᱢᱚᱱᱮ ᱡᱤᱣᱤ ᱨᱮ ᱠᱟᱸᱴ ᱵᱟᱹᱭᱥᱟᱹᱣ ᱟᱠᱟᱫ ᱠᱚᱣᱟ᱾ ᱵᱟᱝ ᱫᱚ ᱫᱤᱱᱠᱟᱞ ᱜᱮ ᱵᱟᱹᱲᱤᱡ ᱟᱠᱟᱱ, ᱵᱟᱝ ᱫᱚ ᱠᱚ ᱪᱮᱴᱢᱟᱞ ᱵᱟᱹᱲᱛᱤ ᱟᱠᱟᱱ᱾" ᱢᱩᱨᱩᱞᱤ ᱢᱤᱫ ᱢᱚᱱᱮᱛᱮ ᱯᱟᱱᱢᱩᱱᱤᱭᱟᱜ ᱠᱟᱛᱷᱟᱭ ᱟᱸᱡᱚᱢ ᱯᱩᱨᱟᱹᱣ ᱠᱮᱫᱼᱟ᱾ ᱡᱟᱹᱱᱤᱡ ᱢᱚᱱᱮ ᱢᱚᱱᱮ ᱛᱮᱭ ᱢᱮᱱ ᱠᱮᱫᱼᱟ, "ᱟᱯᱮ ᱠᱩᱲᱤ ᱦᱚᱯᱚᱱ ᱫᱚ ᱦᱚᱲ ᱠᱟᱛᱷᱟ ᱚᱨ ᱵᱟᱲᱟᱭ ᱜᱮᱯᱮ ᱵᱟᱲᱟᱭᱟ᱾" ᱢᱩᱨᱩᱞᱤᱭᱟᱜ ᱛᱟᱨᱫᱷᱚᱢ ᱛᱮ ᱤᱱᱟᱹ ᱫᱷᱟᱣ ᱫᱚᱭ ᱥᱮᱱ ᱛᱚᱨᱟᱭᱮᱱ ᱜᱮᱭᱟ᱾ ᱮᱸᱜᱟᱛ ᱟᱯᱟᱛ ᱦᱚᱸᱠᱤᱱ ᱵᱩᱵᱩᱡ ᱠᱮᱫᱟ, ᱟᱹᱠᱤᱱ ᱨᱮᱱ ᱦᱚᱯᱚᱱᱟᱜ ᱡᱤᱫ ᱛᱮᱜᱮ ᱵᱟᱹᱦᱩ ᱫᱚᱭ ᱪᱟᱞᱟᱣ ᱛᱚᱨᱟᱭᱮᱱᱟ᱾ ᱢᱤᱫ ᱪᱟᱸᱫᱚ ᱛᱟᱭᱚᱢ ᱟᱛᱳ ᱚᱲᱟᱜ ᱠᱤᱱ ᱦᱮᱡ ᱟᱠᱟᱱᱟ᱾ ᱦᱮᱡ ᱛᱚᱨᱟ ᱜᱮ ᱯᱟᱱᱢᱩᱱᱤ ᱫᱚ ᱟᱹᱰᱤ ᱨᱟᱹᱥᱠᱟᱹ ᱨᱟᱹᱥᱠᱤ ᱠᱳᱞᱠᱟᱛᱟ ᱵᱟᱡᱟᱨ ᱨᱮᱭᱟᱜ ᱠᱷᱚᱵᱚᱨᱮ ᱞᱟᱹᱭ ᱟᱹᱠᱤᱱ ᱠᱟᱱᱟ ᱦᱟᱱᱦᱟᱨ ᱦᱚᱧᱦᱟᱨ ᱛᱮ᱾ ᱦᱟᱣᱲᱟ ᱨᱮᱭᱟᱜ ᱴᱟᱸᱜᱟ ᱯᱩᱞ, ᱟᱞᱤᱯᱩᱨ ᱨᱮᱭᱟᱜ ᱪᱤᱲᱤᱭᱟᱠᱷᱟᱱᱟ, ᱟᱨᱦᱚᱸ ᱠᱚᱛᱚ ᱠᱤ᱾ ᱵᱩᱜᱤ ᱜᱮᱠᱤᱱ ᱛᱟᱦᱮᱸ ᱠᱟᱱᱛᱮ ᱯᱟᱱᱢᱩᱱᱤ ᱦᱚᱸ ᱟᱣᱥᱟᱱ ᱜᱮᱭ ᱵᱩᱡᱽ ᱮᱫᱟ᱾ ᱟᱡ ᱦᱚᱸ ᱪᱟᱹᱠᱨᱤᱭ ᱧᱟᱢ ᱟᱠᱟᱫᱟ, ᱱᱚᱣᱟ ᱠᱟᱛᱷᱟ ᱟᱡ ᱫᱚ ᱵᱟᱝ ᱞᱟᱹᱞᱟᱹᱭ ᱥᱟᱱᱟᱭᱮ ᱠᱟᱱᱟ᱾ ᱢᱩᱨᱩᱞᱤ ᱜᱮᱭ ᱞᱟᱹᱭ ᱠᱮᱫᱟ, "ᱵᱟᱵᱟ, ᱵᱟᱹᱦᱩ ᱦᱚᱸ ᱪᱟᱹᱠᱨᱤᱭ ᱧᱟᱢ ᱟᱠᱟᱫᱟ᱾" ᱡᱤᱵᱚᱱ ᱟᱨ ᱥᱩᱨᱩᱵᱚᱞᱤ ᱫᱚ ᱨᱟᱹᱥᱠᱟᱹ ᱠᱤᱱ ᱵᱩᱡᱽ ᱞᱮᱫᱟ ᱥᱮ ᱵᱟᱝ, ᱚᱠᱚ ᱵᱟᱲᱟᱭ᱾ 5 ᱫᱤᱱ ᱟᱛᱳ ᱚᱲᱟᱜ ᱨᱮ ᱛᱟᱦᱮᱸ ᱠᱟᱛᱮ ᱠᱳᱞᱠᱟᱛᱟ ᱠᱤᱱ ᱨᱩᱣᱟᱹᱲᱚᱜ ᱞᱟᱹᱜᱤᱫ᱾ ᱦᱟᱱᱦᱟᱨ ᱵᱟᱹᱜᱤ ᱠᱟᱛᱮ ᱯᱟᱱᱢᱩᱱᱤ ᱫᱚ ᱠᱳᱞᱠᱟᱛᱟ ᱨᱩᱣᱟᱹᱲᱚᱜ ᱵᱟᱝ ᱥᱟᱱᱟᱭᱮ ᱠᱟᱱᱟ᱾ ᱨᱩᱣᱟᱹᱲ ᱪᱟᱞᱟᱜ ᱜᱮ ᱡᱩᱫᱤ ᱦᱩᱭᱩᱜ, ᱮᱸᱰᱮᱠᱷᱟᱱ ᱦᱟᱱᱦᱟᱨ ᱦᱚᱧᱦᱟᱨ ᱦᱚᱸᱭ ᱤᱫᱤ ᱛᱚᱨᱟ ᱠᱤᱱᱟ᱾ ᱱᱚᱣᱟ ᱦᱚᱛᱮᱡ ᱛᱮ ᱢᱩᱨᱩᱞᱤ ᱥᱟᱶ ᱛᱚᱧᱪᱚᱠ ᱦᱚᱸ ᱦᱩᱭ ᱟᱠᱟᱱ ᱜᱮ ᱛᱟᱭᱟ᱾ ᱢᱩᱨᱩᱞᱤᱭᱟᱜ ᱦᱩᱫᱤᱥ, ᱟᱭᱳ ᱵᱟᱵᱟ ᱠᱳᱞᱠᱟᱛᱟ ᱤᱫᱤ ᱫᱚ ᱟᱭᱟᱜ ᱞᱟᱡᱟᱣ ᱯᱟᱲᱟ᱾ ᱮᱱᱛᱮ ᱪᱤᱠᱟᱹ ᱵᱟᱲᱟᱭᱟᱠᱤᱱ ᱟᱠᱟᱴ ᱢᱩᱨᱩᱠ ᱥᱟᱱᱛᱟᱲ ᱫᱚ? ᱵᱟᱝ ᱫᱚ ᱨᱚᱲ ᱛᱟᱲᱟᱢ ᱜᱮᱠᱤᱱ ᱵᱟᱰᱟᱭ, ᱵᱟᱝ ᱫᱚ ᱵᱮᱥ ᱵᱮᱥ ᱛᱮᱜᱮ ᱠᱤᱱ ᱛᱟᱦᱮᱸ ᱫᱟᱲᱮᱭᱟᱜ᱾ ᱢᱩᱨᱩᱞᱤ ᱫᱚ ᱚᱠᱟ ᱪᱚᱭ ᱥᱮᱱ ᱟᱠᱟᱱ ᱛᱟᱦᱮᱸᱫ᱾ ᱯᱟᱱᱢᱩᱱᱤ ᱫᱚ ᱦᱟᱱᱦᱟᱨ ᱦᱚᱧᱦᱟᱨ ᱥᱟᱶ ᱚᱲᱟᱜ ᱥᱚᱝᱥᱟᱨ ᱨᱮᱭᱟᱜ ᱫᱩᱠ ᱥᱩᱠᱮ ᱜᱟᱞᱢᱟᱨᱟᱣᱮᱫᱟ᱾ ᱠᱳᱞᱠᱟᱛᱟ ᱪᱟᱞᱟᱜ ᱦᱚᱸᱭ ᱢᱮᱛᱟ ᱠᱤᱱ ᱠᱟᱱᱟ, ᱢᱮᱱᱠᱷᱟᱱ ᱦᱚᱯᱚᱱ ᱛᱟᱹᱠᱤᱱ ᱵᱟᱭ ᱢᱮᱱ ᱵᱟᱲᱟᱭᱮᱫ ᱛᱮ ᱪᱟᱞᱟᱜ ᱵᱟᱝ ᱠᱤᱱ ᱨᱮᱵᱮᱱ ᱠᱟᱱᱟ᱾ ᱢᱮᱫ ᱫᱟᱜ ᱠᱤᱱ ᱡᱚᱨᱚᱭᱮᱫᱟ᱾ ᱤᱱᱟᱹᱜ ᱛᱮᱜᱮ ᱢᱩᱨᱩᱞᱤ ᱚᱲᱟᱜ ᱮ ᱦᱮᱡ ᱮᱱᱟ᱾ ᱩᱱᱫᱚ ᱠᱟᱛᱷᱟ ᱠᱚ ᱜᱟᱸᱰᱮ ᱜᱚᱫ ᱠᱮᱜᱼᱟ᱾ ᱪᱩᱨᱮ ᱢᱟᱨᱮ ᱠᱚ ᱵᱟᱹᱥᱭᱟᱹᱢ ᱵᱟᱲᱟᱭᱮᱱᱟ᱾ ᱡᱤᱵᱚᱱ ᱦᱟᱲᱟᱢ ᱫᱚ ᱯᱩᱲᱥᱤ ᱠᱚᱨᱮᱱ ᱡᱟᱹᱴᱩᱭ ᱦᱚᱦᱚ ᱟᱫᱮᱭᱟ, ᱢᱳᱲ ᱦᱟᱹᱵᱤᱡ ᱵᱮᱜᱽ ᱠᱚ ᱥᱮᱴᱮᱨ ᱠᱟᱜ ᱞᱟᱹᱜᱤᱫ, ᱚᱱᱮ ᱡᱟᱦᱟᱸ ᱨᱮ ᱜᱟᱹᱰᱤ ᱧᱟᱢᱚᱜ ᱴᱷᱮᱱ᱾ ᱦᱚᱱ ᱠᱤᱢᱤᱱ ᱵᱤᱫᱟᱹ ᱠᱟᱛᱮ ᱡᱤᱵᱚᱱ ᱦᱟᱲᱟᱢ ᱟᱨ ᱥᱩᱨᱩᱵᱟᱹᱞᱤᱭᱟᱜ ᱛᱤᱱᱟᱹᱜ ᱴᱷᱚᱯ ᱪᱚᱝ ᱢᱮᱫ ᱫᱟᱜ ᱡᱚᱨᱚᱭᱮᱱ, ᱚᱠᱚᱭ ᱵᱟᱰᱟᱭ᱾ ᱢᱮᱱᱠᱷᱟᱱ ᱟᱫᱚᱢ ᱡᱚᱠᱷᱚᱱ ᱫᱚ ᱟᱯᱱᱟᱨ ᱦᱚᱯᱚᱱ ᱠᱷᱚᱱ ᱮᱴᱟᱜ ᱦᱚᱯᱚᱱ ᱮᱨᱟ ᱜᱮᱠᱚ ᱟᱯᱱᱟᱨᱚᱜᱼᱟ, ᱱᱚᱣᱟ ᱫᱚᱠᱤᱱ ᱵᱩᱡᱽ ᱩᱛᱟᱹᱨ ᱠᱮᱫᱼᱟ᱾ ᱥᱩᱨᱩᱵᱟᱹᱞᱤ ᱟᱨ ᱡᱤᱵᱚᱱ ᱢᱤᱫ ᱯᱟᱨᱠᱚᱢ ᱨᱮᱠᱤᱱ ᱫᱩᱲᱩᱵ ᱮᱱᱟ᱾ ᱟᱡ ᱠᱟᱛᱷᱟᱭ ᱛᱤᱱᱟᱹᱜ ᱪᱚᱝ ᱠᱤᱱ ᱞᱟᱸᱜᱟ ᱛᱷᱟᱠᱟᱣᱟ᱾ ᱢᱤᱫ ᱜᱷᱟᱹᱲᱤ ᱛᱷᱤᱨ ᱛᱷᱟᱨ ᱛᱟᱦᱮᱸ ᱠᱟᱛᱮ ᱦᱟᱲᱟᱢ ᱵᱩᱰᱷᱤ ᱠᱤᱱ ᱜᱟᱞᱢᱟᱨᱟᱣᱮᱫᱼᱟ᱾ ᱠᱩᱲᱤ ᱜᱤᱫᱽᱨᱟᱹ ᱜᱮ ᱚᱞᱚᱜ ᱯᱟᱲᱦᱟᱣ ᱞᱟᱝ ᱪᱮᱫ ᱦᱚᱪᱚ ᱞᱮᱠᱚ ᱠᱷᱟᱱ ᱱᱚᱣᱟ ᱵᱮᱲᱟ ᱦᱟᱹᱥᱩᱨ ᱚᱠᱛᱮ ᱨᱮ ᱱᱚᱝᱠᱟᱱ ᱫᱚᱥᱚ ᱫᱚ ᱚᱦᱚ ᱦᱩᱭ ᱠᱚᱜᱼᱟ᱾ ᱡᱤᱵᱚᱱᱮ ᱢᱮᱱ ᱜᱚᱫ ᱠᱮᱜᱼᱟ, ᱟᱢ ᱜᱮᱛᱚᱢ ᱢᱮᱱ ᱞᱮᱫᱼᱟ, ᱩᱱᱤ ᱰᱟᱹᱦᱱᱤ ᱨᱟᱯᱟᱜ ᱟᱹᱭᱢᱟᱹᱭ ᱜᱮ ᱠᱚᱲᱟ ᱜᱤᱫᱽᱨᱟᱹᱣᱟᱜ ᱵᱚᱦᱚᱜ ᱫᱚᱭ ᱡᱚᱢ ᱠᱮᱫ ᱛᱟᱭᱟ᱾ ᱵᱟᱝ ᱦᱟᱲᱟᱢ ᱵᱟᱝ, ᱠᱚᱲᱟ ᱜᱤᱫᱽᱨᱟᱹ ᱜᱮ ᱠᱤᱢᱤᱧᱟᱜ ᱵᱚᱦᱚᱜ ᱫᱚᱭ ᱡᱚᱢ ᱠᱮᱫ ᱛᱟᱭᱟ᱾ ᱛᱮᱦᱮᱧᱟᱜ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱢᱟ ᱮᱱᱠᱷᱟᱱ ᱥᱟᱱᱟᱢ ᱟᱸᱡᱚᱢᱤᱭᱟᱹ ᱠᱚᱴᱷᱮᱱ ᱤᱧᱟᱹᱜ ᱱᱮᱦᱚᱨ ᱛᱟᱦᱮᱱ ᱠᱟᱱᱟ, ᱚᱠᱟ ᱞᱮᱠᱟ ᱦᱩᱭᱱᱟ ᱥᱟᱱᱛᱟᱞᱤ ᱚᱰᱤᱭᱳ ᱥᱴᱳᱨᱤ ᱨᱮᱱᱟᱜ ᱠᱟᱹᱦᱱᱤ, ᱟᱨ ᱥᱟᱱᱟᱢ ᱠᱚᱴᱷᱮᱱ ᱜᱮ ᱱᱮᱦᱚᱨ ᱟᱨᱦᱚᱸ ᱞᱟᱭᱤᱠ, ᱠᱚᱢᱮᱱᱴ, ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱟᱨᱦᱚᱸ ᱱᱮᱠᱥᱴ ᱚᱰᱤᱭᱳ ᱥᱴᱳᱨᱤ ᱨᱮ ᱱᱤᱝᱠᱟᱹ ᱜᱮᱵᱚᱱ ᱧᱟᱯᱟᱢᱟ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱡᱚᱦᱟᱨ᱾